শুরু হচ্ছে সাঁওতালি অনুষ্ঠান। ᱟᱠᱟᱥᱵᱟᱬᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱟᱛᱮᱫ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮᱭᱟᱜ ᱫᱟᱨᱟᱦᱟᱨᱟ ᱫᱤᱥᱚᱢ ᱜᱚᱢᱠᱮ ᱵᱟᱠᱷᱳᱞ ᱨᱮᱭᱟᱜ ᱥᱟᱝᱥᱠᱨᱤᱛᱤᱠ ᱠᱮᱱᱫᱨᱚ ᱨᱮ ᱧᱩᱢᱟᱱᱟᱜ ᱥᱮ ᱳᱭᱛᱤᱡᱽᱡᱚᱯᱩᱨᱱᱚ ᱡᱟᱹᱛᱤᱭᱚ ᱵᱷᱩ ᱵᱤᱜᱽᱜᱟᱱ ᱥᱚᱱᱢᱟᱱ 2024 ᱥᱮᱨᱢᱟ ᱥᱟᱞᱮ ᱨᱮᱱᱟᱜ ᱮ ᱮᱢ ᱪᱟᱞ ᱠᱮᱫᱟ᱾ ᱱᱚᱣᱟ ᱥᱤᱨᱯᱟᱹ ᱫᱤᱥᱚᱢ ᱨᱮᱭᱟᱜ ᱟᱹᱰᱤ ᱯᱨᱟᱪᱤᱱ ᱟᱨ ᱢᱚᱨᱡᱟᱫᱟ ᱯᱩᱨᱱᱚ ᱥᱤᱨᱯᱟᱹ ᱦᱟᱢᱮᱴ ᱛᱮᱱ ᱠᱚ ᱥᱟᱨᱦᱟᱣ ᱥᱚᱫᱚᱨ ᱠᱟᱛᱮ ᱫᱤᱥᱚᱢ ᱜᱚᱢᱠᱮ ᱢᱮᱱ ᱟᱠᱟᱫᱟ, ᱱᱚᱣᱟ ᱥᱤᱨᱯᱟᱹ ᱮᱢᱚᱜᱚᱜᱼᱟ ᱩᱫᱵᱷᱟᱵᱚᱱ, ᱩᱛᱠᱚᱨᱥᱚᱛᱟ ᱟᱨ ᱯᱨᱚᱛᱤᱥᱨᱩᱛᱤ ᱵᱚᱫᱽᱫᱷᱚᱛᱟ ᱨᱮ ᱠᱷᱟᱹᱛᱤᱨ ᱛᱮ᱾ ᱠᱮᱱᱫᱨᱤᱭᱚ ᱥᱚᱨᱟᱥᱴᱨᱚ ᱢᱚᱱᱛᱨᱤ ᱵᱤᱡᱮᱯᱤ ᱞᱤᱰᱟᱨ ᱢᱟᱱᱚᱛᱟᱱ ᱚᱢᱤᱛ ᱥᱟᱦ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱛᱟᱭᱚᱢ ᱵᱟᱝᱞᱟ ᱨᱮ ᱟᱹᱨᱩ ᱯᱷᱮᱨᱟᱣ ᱥᱮ ᱯᱚᱨᱤᱵᱚᱨᱛᱚᱱ ᱨᱮᱱᱟᱜ ᱮ ᱦᱚᱦᱚ ᱟᱠᱟᱫᱟ᱾ ᱯᱚᱥᱪᱤᱢ ᱵᱚᱝᱜᱚ ᱥᱟᱸᱜᱷᱟᱨ ᱨᱮ ᱛᱮᱦᱮᱧ ᱩᱛᱛᱚᱨ ᱠᱳᱞᱠᱟᱛᱟ ᱨᱮᱭᱟᱜ ᱥᱚᱱᱛᱳᱥ ᱢᱤᱛᱨᱚ ᱥᱠᱚᱭᱟᱨ ᱨᱮᱭᱟᱜ ᱫᱩᱨᱜᱟᱹ ᱯᱩᱡᱟᱹᱭ ᱩᱰᱟᱹᱣ ᱥᱟᱹᱜᱩᱱ ᱠᱮᱫᱟ᱾ ᱥᱚᱱᱛᱳᱥ ᱢᱤᱛᱨᱚ ᱥᱠᱚᱭᱟᱨ ᱨᱮ ᱱᱤᱭᱟᱹ ᱫᱷᱟᱣ ᱛᱷᱤᱢ ᱫᱚ ᱚᱯᱟᱨᱮᱥᱚᱱ ᱥᱤᱸᱫᱩᱨ᱾ ᱢᱟᱱᱚᱛᱟᱱ ᱥᱟᱦ ᱢᱮᱱ ᱠᱟᱫᱟᱭ, ᱱᱤᱭᱟᱹ ᱵᱟᱪᱷᱱᱟᱣ ᱛᱟᱭᱚᱢ ᱵᱟᱝᱞᱟ ᱨᱮ ᱮᱢᱚᱱ ᱥᱚᱨᱠᱟᱨ ᱠᱷᱮᱢᱚᱛᱟ ᱨᱮ ᱦᱤᱡᱩᱜ ᱢᱟ, ᱡᱟᱦᱟᱸ ᱫᱚ ᱥᱳᱱᱟᱨ ᱵᱟᱝᱞᱟᱭ ᱛᱮᱭᱟᱨᱟ᱾ ᱚᱱᱟ ᱞᱟᱹᱜᱤᱫ ᱛᱮ ᱫᱩᱨᱜᱟᱹ ᱟᱭᱳ ᱴᱷᱮᱱᱮ ᱱᱮᱦᱚᱨ ᱟᱠᱟᱱᱟ᱾ ᱵᱤᱫᱮᱥ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱢᱮᱱ ᱟᱠᱟᱫᱟᱭ ᱡᱮ ᱥᱚᱱᱛᱨᱟᱥᱵᱟᱫ ᱵᱤᱨᱩᱫᱽ ᱨᱮ ᱡᱟᱦᱟᱸᱭ ᱠᱚ ᱞᱟᱹᱲᱦᱟᱹᱭᱮᱫ ᱠᱟᱱᱟ, ᱩᱱᱠᱩ ᱫᱚ ᱟᱥᱚᱞ ᱨᱮ ᱫᱮᱥ ᱫᱤᱥᱚᱢ ᱥᱮ ᱟᱱᱛᱚᱨᱡᱟᱛᱤᱠ ᱥᱟᱱᱟᱢ ᱜᱟᱛᱟᱠ ᱨᱤᱱ ᱥᱮ ᱥᱚᱢᱯᱨᱚᱫᱟᱭᱟᱜ ᱨᱮ ᱞᱟᱹᱜᱤᱫ ᱛᱮ ᱥᱮᱵᱟ ᱟᱱᱟᱜ ᱠᱚ ᱠᱟᱹᱢᱤ ᱠᱟᱱᱟ᱾ ᱱᱤᱭᱩ ᱤᱭᱚᱨᱠ ᱨᱮ ᱡᱤ20 ᱵᱤᱫᱮᱥ ᱢᱚᱱᱛᱨᱤ ᱠᱚᱣᱟᱜ ᱫᱩᱯᱲᱩᱵ ᱨᱮ ᱚᱯᱟᱨᱮᱥᱚᱱ ᱥᱤᱸᱫᱩᱨ ᱨᱮᱱᱟᱜ ᱠᱟᱛᱷᱟ ᱥᱟᱵ ᱨᱟᱠᱟᱵ ᱠᱟᱛᱮ ᱟᱡᱟᱜ ᱠᱟᱛᱷᱟ ᱨᱮ ᱩᱱᱤ ᱱᱚᱣᱟᱭ ᱥᱚᱫᱚᱨ ᱟᱠᱟᱫᱟ᱾ ᱠᱨᱤᱥᱤ ᱳ ᱠᱨᱤᱥᱚᱠ ᱠᱚᱞᱭᱟᱱ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱟᱨ ᱡᱚᱞᱚᱥᱚᱠᱛᱤ ᱢᱚᱱᱛᱨᱤ ᱢᱟᱱᱚᱛᱟᱱ ᱥᱤ ᱟᱨ ᱯᱟᱴᱤᱞ ᱡᱩᱢᱤᱫ ᱛᱮ ᱱᱟᱣᱟ ᱫᱤᱞᱞᱤ ᱨᱮ ᱫᱟᱜ ᱥᱮ ᱡᱚᱞᱚ ᱥᱩᱨᱚᱠᱠᱷᱟ ᱮᱢᱟᱱᱟᱜ ᱢᱤᱫᱴᱟᱝ ᱡᱟᱹᱛᱤᱭᱟᱹᱨᱤ ᱩᱫᱽᱡᱳᱜᱽ ᱨᱮᱱᱟᱜ ᱠᱤᱱ ᱩᱰᱟᱹᱣ ᱥᱟᱹᱜᱩᱱ ᱠᱮᱫᱟ᱾ ᱩᱰᱟᱹᱣ ᱥᱟᱹᱜᱩᱱ ᱟᱠᱷᱲᱟ ᱨᱮ ᱢᱟᱱᱚᱛᱟᱱ ᱪᱳᱣᱦᱟᱱ ᱢᱮᱱ ᱠᱟᱫᱟᱭ, ᱱᱮᱛᱟᱨ ᱠᱷᱚᱱ ᱫᱚ ᱢᱚᱦᱟᱛᱢᱟ ᱜᱟᱱᱫᱷᱤ ᱡᱟᱹᱛᱤᱭᱚ ᱜᱨᱟᱢᱤᱱ ᱠᱚᱨᱢᱚᱥᱚᱝᱥᱛᱷᱟᱱ ᱜᱮᱨᱮᱱᱴᱤ ᱟᱭᱤᱱ ᱢᱚᱱᱨᱮᱜᱟᱨ ᱟᱣᱛᱟᱨᱮ ᱫᱟᱜ ᱥᱚᱝᱨᱚᱠᱷᱚᱱ ᱨᱮᱱᱟᱜ ᱠᱟᱹᱢᱤᱨᱮ ᱛᱚᱦᱚᱵᱤᱞ ᱨᱮᱭᱟᱜ ᱢᱤᱫᱴᱟᱝ ᱱᱤᱨᱫᱤᱥᱴᱚ ᱦᱟᱹᱴᱤᱧ ᱠᱷᱚᱨᱚᱪ ᱛᱮᱜᱮ ᱦᱩᱭᱩᱜᱼᱟ ᱥᱮ ᱵᱟᱫᱽᱫᱷᱚᱛᱟᱢᱩᱞᱚᱠ ᱠᱚᱨᱟᱣᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ ᱳᱰᱤᱥᱟ ᱨᱮᱭᱟᱜ ᱡᱷᱟᱨᱥᱩᱜᱩᱲᱟ ᱠᱷᱚᱱ ᱯᱩᱨᱟᱹ ᱥᱮ ᱥᱚᱢᱯᱩᱨᱱᱚ ᱫᱮᱥᱤᱭᱚ ᱯᱨᱚᱡᱩᱠᱛᱤ ᱱᱤᱨᱵᱷᱚᱨ BSNL 4G network ᱨᱮᱱᱟᱜ ᱮ ᱩᱰᱟᱹᱣ ᱥᱟᱹᱜᱩᱱᱟ ᱢᱮᱱᱛᱮ ᱠᱳᱞᱠᱟᱛᱟ ᱴᱮᱞᱤᱯᱷᱳᱱ ᱨᱮᱱ ᱪᱤᱯ ᱡᱮᱱᱟᱨᱮᱞ ᱢᱮᱱᱮᱡᱟᱨ ᱜᱟᱡᱟᱞᱟ ᱯᱷᱚᱭᱥᱟᱞᱟᱭ ᱥᱚᱫᱚᱨ ᱟᱠᱟᱫᱟ᱾ ᱱᱚᱣᱟ ᱪᱷᱟᱰᱟ ᱦᱚᱸ ᱫᱟᱨᱟᱠᱟᱱ ᱥᱮᱨᱢᱟ BSNL Kolkata ᱨᱮ ᱟᱠᱚᱣᱟᱜ 5G network ᱪᱟᱹᱞᱩ ᱠᱚᱨᱟᱣ ᱨᱮᱱᱟᱜ ᱮ ᱯᱚᱨᱤᱠᱚᱞᱯᱚᱱᱟ ᱟᱠᱟᱫᱟ ᱢᱮᱱᱛᱮ ᱠᱳᱞᱠᱟᱛᱟ ᱴᱮᱞᱤᱯᱷᱳᱱ ᱠᱚᱱᱡᱤᱭᱩᱢᱟᱨ ᱢᱳᱵᱤᱞᱤᱴᱤ ᱨᱮᱱ ᱡᱮᱱᱟᱨᱮᱞ ᱢᱮᱱᱮᱡᱟᱨ ᱥᱩᱵᱨᱚᱛᱚ ᱥᱟᱦᱟᱭ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱷᱤᱰᱤᱭᱳ ᱠᱚᱱᱯᱷᱟᱨᱮᱱᱥ ᱛᱟᱞᱟᱛᱮ ᱛᱮᱦᱮᱧ ᱵᱤᱦᱟᱨ ᱨᱮ ᱢᱩᱠᱷᱭᱚ ᱢᱚᱱᱛᱨᱤ ᱢᱚᱦᱤᱞᱟ ᱨᱳᱡᱽᱜᱟᱨ ᱡᱳᱡᱚᱱᱟ ᱨᱮᱱᱟᱜ ᱮ ᱩᱰᱟᱹᱣ ᱥᱟᱹᱜᱩᱱ ᱠᱮᱫᱟ᱾ ᱟᱠᱷᱲᱟ ᱨᱮ ᱵᱤᱦᱟᱨ ᱨᱮᱱ 75 ᱞᱟᱠᱷ ᱡᱚᱱᱟ ᱛᱤᱨᱞᱟᱹ ᱟᱜ ᱵᱮᱝᱠ ᱮᱠᱟᱣᱩᱱᱴ ᱨᱮ ᱥᱚᱨᱟᱥᱚᱨᱤ 10,000 ᱠᱟᱛᱮ ᱴᱟᱠᱟ ᱮᱢ ᱥᱮ ᱦᱚᱥᱛᱟᱱᱛᱚᱨ ᱠᱮᱫᱟ᱾ ᱢᱟᱨᱟᱝ ᱢᱚᱱᱛᱨᱤ ᱵᱤᱦᱟᱨ ᱥᱚᱨᱠᱟᱨ ᱱᱚᱣᱟ ᱩᱫᱽᱡᱳᱜᱽ ᱛᱤᱨᱞᱟᱹ ᱠᱚᱣᱟᱜ ᱠᱩᱥᱤ ᱨᱮᱱᱟᱜ ᱠᱟᱹᱢᱤᱭᱟᱹ ᱴᱷᱟᱶ ᱥᱮ ᱡᱤᱭᱚᱱ ᱠᱷᱮᱢᱟᱣ ᱨᱮᱱᱟᱜ ᱱᱟᱣᱟᱱ ᱥᱩᱡᱳᱜᱽ ᱮ ᱛᱮᱭᱟᱨᱟ᱾ ᱯᱚᱱᱰᱤᱛ ᱤᱥᱥᱚᱨᱪᱚᱱᱫᱨᱚ ᱵᱤᱫᱽᱫᱟᱥᱟᱜᱚᱨᱟᱜ 205 ᱥᱮᱨᱢᱟ ᱟᱱᱟᱜ ᱡᱟᱱᱟᱢ ᱢᱟᱦᱟ ᱛᱮᱦᱮᱧ ᱯᱚᱱᱚᱛ ᱡᱟᱠᱟᱛ ᱨᱮ ᱡᱚᱛᱷᱟᱛ ᱢᱟᱹᱱ ᱟᱨ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱯᱟᱞᱟᱣᱚᱜ ᱠᱟᱱᱟ᱾ ᱠᱳᱞᱠᱟᱛᱟ ᱨᱮᱭᱟᱜ ᱠᱚᱞᱮᱡᱽ ᱥᱠᱚᱭᱟᱨ ᱨᱮ ᱩᱱᱤᱭᱟᱜ ᱵᱮᱱᱟᱣ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱮ ᱥᱚᱫᱚᱨ ᱠᱮᱫᱟ ᱥᱮᱪᱮᱫ ᱰᱤᱯᱟᱨᱴ ᱢᱚᱱᱛᱨᱤ ᱢᱟᱱᱚᱛᱟᱱ ᱵᱨᱟᱛᱛᱚ ᱵᱚᱥᱩ᱾ ᱤᱱᱟᱹ ᱛᱟᱭᱚᱢ ᱵᱤᱫᱽᱫᱟᱥᱟᱜᱚᱨ ᱮᱠᱟᱰᱮᱢᱤ ᱨᱮ ᱥᱟᱯᱲᱟᱣ ᱟᱠᱷᱲᱟ ᱨᱮ ᱩᱱᱤᱭ ᱥᱮᱞᱮᱫᱼᱟ᱾ ᱥᱚᱪᱤᱵᱟᱞᱚᱭ ᱱᱚᱵᱟᱱᱱᱚ ᱨᱮᱦᱚᱸ ᱩᱱᱤᱭᱟᱜ ᱢᱩᱨᱛᱤ ᱨᱮ ᱵᱟᱦᱟ ᱢᱟᱞᱟ ᱠᱚ ᱟᱨᱟᱣ ᱠᱟᱛᱮ ᱢᱟᱱᱚᱛ ᱠᱚ ᱥᱚᱫᱚᱨ ᱠᱮᱫᱟ᱾ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱩᱱᱤᱭᱟᱜ ᱡᱟᱱᱟᱢ ᱢᱟᱦᱟ ᱨᱮ ᱢᱟᱱᱚᱛ ᱮ ᱥᱚᱫᱚᱨ ᱟᱠᱟᱫᱟ᱾ ᱵᱟᱪᱷᱚᱱ ᱠᱚᱢᱤᱥᱚᱱ ᱫᱚ ᱯᱳᱥᱴᱟᱞ ᱵᱮᱞᱚᱴ ᱜᱚᱱᱚᱱᱟ ᱮᱢᱟᱱᱟᱜ ᱱᱮᱭᱟᱢ ᱟᱹᱨᱤ ᱨᱮ ᱠᱤᱪᱷᱩᱭ ᱥᱩᱫᱷᱨᱟᱹᱣ ᱟᱠᱟᱫᱟ᱾ ᱢᱩᱪᱟᱹᱫ ᱵᱟᱨᱭᱟ EVM ᱟᱨ VVPAT ᱞᱮᱠᱷᱟ ᱢᱟᱲᱟᱝ ᱨᱮᱜᱮ ᱯᱳᱥᱴᱟᱞ ᱵᱮᱞᱚᱴ ᱯᱮᱯᱟᱨ ᱞᱮᱠᱷᱟ ᱦᱩᱭᱩᱜᱼᱟ᱾ ᱯᱨᱟᱛᱷᱚᱢᱤᱠ ᱨᱮ 13,421 ᱜᱚᱴᱟᱝ ᱥᱩᱱᱦᱩᱫᱟᱹ ᱨᱮ ᱢᱟᱪᱮᱫ ᱢᱟᱪᱮᱛᱟᱹᱱᱤ ᱠᱚ ᱵᱟᱦᱟᱞᱤ ᱨᱮ ᱞᱟᱹᱜᱤᱫ ᱛᱮ ᱱᱳᱴᱤᱥ ᱮ ᱡᱟᱹᱨᱤ ᱠᱮᱫᱟ ᱯᱚᱱᱚᱛ ᱨᱮᱭᱟᱜ ᱯᱨᱟᱛᱷᱚᱢᱤᱠ ᱥᱤᱠᱠᱷᱟ ᱯᱚᱨᱥᱚᱫ᱾ ᱟᱹᱰᱤ ᱩᱥᱟᱹᱨᱟ ᱜᱮ ᱟᱵᱮᱫᱚᱱ ᱞᱟᱹᱜᱤᱫ ᱛᱮ ᱯᱳᱨᱴᱟᱞ ᱡᱷᱤᱡᱚᱜᱼᱟ ᱢᱮᱱᱛᱮᱭ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱭᱟᱝᱚᱜ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱢᱚᱱ ᱠᱤ ᱵᱟᱛ ᱨᱮᱭᱟᱜ 126 ᱟᱱᱟᱜ ᱯᱚᱨᱵᱚ᱾ ᱯᱩᱨᱵᱚ, ᱢᱚᱫᱽᱫᱷᱚ ᱟᱨ ᱡᱟᱯᱟᱜ ᱩᱛᱛᱚᱨ ᱯᱩᱨᱵᱚ ᱵᱚᱝᱜᱳᱯ ᱥᱟᱜᱚᱨ ᱥᱟᱹᱢᱩᱫ ᱨᱮ ᱥᱤᱨᱡᱟᱹᱣ ᱜᱷᱩᱨᱱᱟ ᱵᱚᱨᱛᱚ ᱫᱚ ᱦᱚᱞᱟᱱᱚᱜ ᱩᱱᱟᱹᱣ ᱨᱮ ᱯᱚᱨᱤᱱᱚᱛᱚ ᱟᱠᱟᱱᱟ᱾ ᱚᱱᱟ ᱜᱟᱯᱟ ᱫᱚᱠᱠᱷᱤᱱ ᱳᱰᱤᱥᱟ ᱟᱨ ᱩᱛᱛᱚᱨ ᱚᱱᱫᱷᱨᱚ ᱯᱨᱚᱫᱮᱥ ᱩᱯᱚᱠᱩᱞᱮ ᱯᱟᱨᱚᱢᱟ᱾ ᱩᱱᱟᱹᱣ ᱨᱮᱱᱟᱜ ᱚᱨᱥᱚᱝ ᱛᱮ ᱫᱟᱨᱟᱠᱟᱱ 5-6 ᱢᱟᱦᱟ ᱫᱚᱠᱠᱷᱤᱱ ᱵᱚᱝᱜᱚ ᱨᱮᱭᱟᱜ ᱡᱮᱞᱟ ᱠᱚᱨᱮ ᱡᱷᱤᱯᱤᱨ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱩᱛᱛᱚᱨ ᱵᱚᱝᱜᱚ ᱨᱮᱦᱚᱸ ᱦᱩᱰᱩᱨ ᱵᱤᱡᱽᱞᱤ ᱢᱮᱥᱟᱛᱮ ᱡᱷᱚᱢᱚᱨ ᱡᱟᱹᱲᱤ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨᱮ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱜᱮᱡᱟᱵᱚᱱ ᱜᱩᱨᱤᱡᱟᱵᱚᱱ ᱟᱠᱷᱲᱟ ᱵᱚᱱ ᱛᱚᱞᱟ, ᱛᱟᱞᱟ ᱠᱩᱞᱦᱤ ᱫᱷᱚᱨᱚᱢ ᱟᱠᱷᱲᱟ ᱫᱮᱵᱚᱱ ᱡᱤᱭᱟᱹᱲᱟ, ᱫᱮᱵᱚᱱ ᱡᱤᱭᱟᱹᱲᱟ, ᱛᱟᱞᱟ ᱠᱩᱞᱦᱤ ᱫᱷᱚᱨᱚᱢ ᱟᱠᱷᱲᱟ ᱫᱮᱵᱚᱱ ᱡᱤᱭᱟᱹᱲᱟ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱛᱚᱜ ᱫᱚ ᱥᱟᱶᱦᱮᱫ ᱟᱠᱷᱲᱟ ᱠᱤᱸᱫᱽᱨᱤ, ᱱᱚᱣᱟ ᱦᱤᱸᱥ ᱨᱮ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚ ᱚᱬᱦᱮ ᱠᱟᱛᱮ ᱟᱸᱡᱚᱢ ᱟᱵᱚᱱ ᱠᱟᱱᱟᱭ ᱥᱤᱵᱩ ᱥᱚᱨᱮᱱ᱾ ᱤᱧᱟᱹᱜ ᱯᱳᱭᱞᱳ ᱚᱱᱚᱬᱦᱮ, ᱟᱢᱟᱜ ᱟᱲᱟᱝ᱾ ᱥᱟᱨᱡᱚᱢ ᱫᱟᱨᱮ ᱰᱟᱹᱨ ᱠᱷᱚᱱ ᱵᱟᱹᱭ ᱵᱟᱹᱭ ᱛᱮ ᱯᱟᱞᱩ ᱥᱟᱠᱟᱢ ᱜᱩᱨᱞᱟᱹᱣᱟᱛᱮ ᱢᱤᱫ ᱢᱤᱫ ᱛᱮ ᱡᱷᱟᱲᱜᱟᱣ ᱧᱩᱨᱩᱭᱮᱱᱟ᱾ ᱵᱷᱩᱴᱩᱝ ᱫᱟᱨᱮ ᱰᱟᱹᱨ ᱨᱮ ᱟᱴᱟᱜ ᱳᱴᱳ, ᱵᱟᱞᱮᱵᱮᱫ ᱠᱮᱡ ᱦᱟᱹᱨᱭᱟᱹᱲ ᱥᱟᱠᱟᱢ ᱵᱷᱩᱴᱳ, ᱛᱷᱚᱯᱟ ᱛᱷᱚᱯᱟ ᱵᱟᱦᱟ ᱵᱤᱫᱞᱟᱹᱭᱮᱱᱟ ᱦᱤᱥᱤᱫ ᱦᱚᱭᱛᱮ ᱞᱮᱜᱮᱡ ᱞᱮᱜᱮᱡ᱾ ᱩᱱᱫᱚ ᱥᱟᱹᱨᱤ ᱟᱢᱮᱢ ᱩᱯᱮᱞᱮᱱᱟ᱾ ᱮᱫᱮᱞ ᱢᱩᱨᱩᱫ ᱡᱮᱜᱮᱫ ᱡᱮᱜᱮᱫ ᱵᱟᱦᱟᱨᱮ, ᱧᱮᱞᱮ ᱫᱩᱢᱩᱨ ᱟᱫᱢᱟ ᱫᱚ ᱨᱟᱹᱥᱠᱟᱹᱨᱮ, ᱦᱮᱲᱮᱢ ᱨᱟᱥᱟ ᱛᱮᱠᱚ ᱵᱩᱞ ᱪᱟᱵᱟᱭᱮᱱᱟ᱾ ᱠᱚᱦᱚᱞ ᱠᱤᱥᱱᱤ ᱦᱟᱱᱟ ᱰᱟᱹᱨ ᱱᱟᱣᱟ ᱰᱟᱹᱨ, ᱪᱮᱨᱚ ᱵᱮᱨᱚ ᱥᱮᱛᱟᱜ ᱠᱷᱚᱱ ᱛᱤᱠᱤᱱ ᱵᱷᱳᱨ, ᱥᱮᱨᱮᱧ ᱟᱛᱮ ᱠᱚ ᱪᱤᱨᱜᱟᱹᱞ ᱩᱛᱟᱹᱨᱮᱱᱟ᱾ ᱢᱟᱛᱠᱚᱢ ᱵᱩᱴᱟᱹᱨᱮ ᱢᱟᱛᱠᱚᱢ ᱧᱩᱨᱩᱭᱮᱱᱟ, ᱦᱩᱫᱤᱥᱟᱹᱧ ᱟᱢᱮᱢ ᱥᱮᱴᱮᱨᱮᱱᱟ᱾ ᱵᱟᱦᱟ ᱵᱚᱸᱜᱟ ᱠᱩᱱᱟᱹᱢᱤ ᱪᱟᱸᱫᱚ ᱛᱮᱨᱫᱮᱡ ᱢᱟᱨᱥᱟᱞ, ᱥᱮᱨᱢᱟ ᱴᱩᱸᱜᱟᱹᱡ ᱰᱤᱜᱽ ᱰᱤᱜᱽ, ᱪᱷᱟᱴᱟ ᱛᱟᱨᱟᱞ ᱵᱟᱥᱟᱞ, ᱧᱩᱦᱩᱢ ᱧᱤᱫᱟᱹ ᱯᱚᱴᱚᱢ ᱫᱷᱟᱹᱨᱛᱤ ᱚᱴᱟᱜ ᱮᱱᱟ᱾ ᱫᱟᱨᱮ ᱱᱟᱹᱲᱤ ᱵᱟᱹᱫᱽ ᱵᱟᱹᱭᱦᱟᱹᱲ, ᱵᱤᱨ ᱵᱩᱨᱩ, ᱥᱚᱱᱟᱨᱟᱝ ᱛᱟᱛᱮ ᱯᱚᱛᱟᱣ ᱟᱹᱨᱩ, ᱫᱷᱟᱹᱨᱛᱤ ᱯᱩᱨᱤ ᱨᱩᱯ ᱜᱮ ᱵᱚᱫᱚᱞᱮᱱᱟ᱾ ᱚᱱᱛᱚᱨ ᱡᱤᱣᱤ ᱨᱮ ᱨᱟᱹᱥᱠᱟᱹ ᱪᱟᱯᱮᱭᱮᱱᱟ᱾ ᱫᱷᱟᱹᱨᱛᱤ ᱯᱩᱨᱤ ᱨᱮ ᱟᱢᱟᱜ ᱥᱟᱵᱟᱫ ᱟᱸᱡᱚᱢᱮᱱᱟ᱾ ᱵᱟᱦᱟ ᱞᱮᱭᱚᱝ ᱠᱩᱲᱤ ᱵᱤᱫᱞᱟᱹᱭ ᱟᱧᱪᱟᱨ ᱨᱮᱠᱚ ᱦᱤᱞᱟᱹᱣ, ᱢᱟᱹᱫᱟᱹᱲᱤᱭᱟᱹ ᱠᱷᱮᱧᱪᱮᱨ ᱟᱛᱮ ᱫᱟᱹᱵᱤ ᱠᱚ ᱦᱤᱞᱟᱹᱣ, ᱥᱮᱨᱮᱧ ᱨᱟᱦᱟᱛᱮ ᱟᱛᱳ ᱟᱸᱫᱳᱲᱮᱱᱟ᱾ ᱠᱩᱞᱦᱤ ᱛᱟᱞᱟ ᱱᱟᱭᱠᱮ ᱛᱟᱭᱚᱢ ᱛᱟᱭᱚᱢ ᱛᱮ ᱜᱤᱫᱽᱨᱟᱹ ᱫᱟᱜ ᱠᱚ ᱟᱨᱮᱡ ᱡᱚᱝ ᱠᱷᱤᱞᱰᱩ ᱮᱱᱮᱡ ᱟᱛᱮ ᱜᱚᱪᱷᱟ ᱯᱮᱨᱮᱡ ᱵᱟᱦᱟ ᱠᱩᱲᱤ ᱠᱚ ᱨᱟᱹᱥᱠᱟᱹᱭᱮᱱᱟ᱾ ᱥᱟᱹᱜᱩᱱ ᱥᱟᱨᱡᱚᱢ ᱟᱛᱮ ᱱᱟᱭᱠᱮᱭ ᱥᱮᱴᱮᱨᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾ ᱫᱚᱥᱟᱨ ᱚᱱᱚᱬᱦᱮ, ᱮᱱᱛᱮ ᱨᱮᱦᱚᱸ᱾ ᱫᱷᱟᱹᱨᱛᱤ ᱟᱭᱳ ᱫᱚᱭ ᱡᱟᱲᱟᱣ ᱟᱠᱟᱱ ᱨᱮᱦᱮ ᱡᱤᱣᱤ ᱨᱮ ᱨᱟᱹᱥᱠᱟᱹ ᱪᱟᱯᱮᱭᱮᱱᱟ᱾ ᱫᱷᱟᱹᱨᱛᱤ ᱯᱩᱨᱤ ᱨᱮ ᱟᱢᱟᱜ ᱥᱟᱵᱟᱫ ᱟᱸᱡᱚᱢᱮᱱᱟ᱾ ᱵᱟᱦᱟ ᱞᱮᱭᱚᱝ ᱠᱩᱲᱤ ᱵᱤᱫᱞᱟᱹᱭ ᱟᱧᱪᱟᱨ ᱨᱮᱠᱚ ᱦᱤᱞᱟᱹᱣ, ᱢᱟᱹᱫᱟᱹᱲᱤᱭᱟᱹ ᱠᱷᱮᱧᱪᱮᱨ ᱟᱛᱮ ᱫᱟᱹᱵᱤ ᱠᱚ ᱦᱤᱞᱟᱹᱣ, ᱥᱮᱨᱮᱧ ᱨᱟᱦᱟᱛᱮ ᱟᱛᱳ ᱟᱸᱫᱳᱲᱮᱱᱟ᱾ ᱠᱩᱞᱦᱤ ᱛᱟᱞᱟ ᱱᱟᱭᱠᱮ ᱛᱟᱭᱚᱢ ᱛᱟᱭᱚᱢ ᱛᱮ ᱜᱤᱫᱽᱨᱟᱹ ᱫᱟᱜ ᱠᱚ ᱟᱨᱮᱡ ᱡᱚᱝ ᱠᱷᱤᱞᱰᱩ ᱮᱱᱮᱡ ᱟᱛᱮ ᱜᱚᱪᱷᱟ ᱯᱮᱨᱮᱡ ᱵᱟᱦᱟ ᱠᱩᱲᱤ ᱠᱚ ᱨᱟᱹᱥᱠᱟᱹᱭᱮᱱᱟ᱾ ᱥᱟᱹᱜᱩᱱ ᱥᱟᱨᱡᱚᱢ ᱟᱛᱮ ᱱᱟᱭᱠᱮᱭ ᱥᱮᱴᱮᱨᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾ ᱫᱚᱥᱟᱨ ᱚᱱᱚᱬᱦᱮ, ᱮᱱᱛᱮ ᱨᱮᱦᱚᱸ᱾ ᱫᱷᱟᱹᱨᱛᱤ ᱟᱭᱳ ᱫᱚᱭ ᱡᱟᱨᱟᱣ ᱟᱠᱟᱱ ᱨᱮᱦᱮ ᱡᱤᱣᱤ ᱨᱮ ᱨᱟᱹᱥᱠᱟᱹ ᱪᱟᱯᱮᱭᱮᱱᱟ᱾ ᱫᱷᱟᱹᱨᱛᱤ ᱯᱩᱨᱤ ᱨᱮ ᱟᱢᱟᱜ ᱥᱟᱵᱟᱫ ᱟᱸᱡᱚᱢᱮᱱᱟ᱾ ᱵᱟᱦᱟ ᱞᱮᱭᱚᱝ ᱠᱩᱲᱤ ᱵᱤᱫᱞᱟᱹᱭ ᱟᱧᱪᱟᱨ ᱨᱮᱠᱚ ᱦᱤᱞᱟᱹᱣ, ᱢᱟᱹᱫᱟᱹᱲᱤᱭᱟᱹ ᱠᱷᱮᱧᱪᱮᱨ ᱟᱛᱮ ᱫᱟᱹᱵᱤ ᱠᱚ ᱦᱤᱞᱟᱹᱣ, ᱥᱮᱨᱮᱧ ᱨᱟᱦᱟᱛᱮ ᱟᱛᱳ ᱟᱸᱫᱳᱲᱮᱱᱟ᱾ ᱠᱩᱞᱦᱤ ᱛᱟᱞᱟ ᱱᱟᱭᱠᱮ ᱛᱟᱭᱚᱢ ᱛᱟᱭᱚᱢ ᱛᱮ ᱜᱤᱫᱽᱨᱟᱹ ᱫᱟᱜ ᱠᱚ ᱟᱨᱮᱡ ᱡᱚᱝ ᱠᱷᱤᱞᱰᱩ ᱮᱱᱮᱡ ᱟᱛᱮ ᱜᱚᱪᱷᱟ ᱯᱮᱨᱮᱡ ᱵᱟᱦᱟ ᱠᱩᱲᱤ ᱠᱚ ᱨᱟᱹᱥᱠᱟᱹᱭᱮᱱᱟ᱾ ᱥᱟᱹᱜᱩᱱ ᱥᱟᱨᱡᱚᱢ ᱟᱛᱮ ᱱᱟᱭᱠᱮᱭ ᱥᱮᱴᱮᱨᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾ ᱫᱚᱥᱟᱨ ᱚᱱᱚᱬᱦᱮ, ᱮᱱᱛᱮ ᱨᱮᱦᱚᱸ᱾ ᱫᱷᱟᱹᱨᱛᱤ ᱟᱭᱳ ᱫᱚᱭ ᱡᱟᱨᱟᱣ ᱟᱠᱟᱱ ᱨᱮᱦᱮ ᱥᱮ ᱠᱟᱥᱟ, ᱡᱚᱨᱢᱚᱴᱤᱧ ᱛᱚᱵᱟᱠᱟ, ᱚᱠᱟ ᱫᱚ ᱩᱫᱩᱜ ᱥᱮ ᱚᱠᱟ ᱫᱚ ᱮᱠᱟᱞ ᱵᱟᱝ ᱩᱫᱩᱜ, ᱮᱱᱛᱮ ᱨᱮᱦᱚᱸ ᱟᱹᱰᱤ ᱫᱩᱞᱟᱹᱲ ᱟᱛᱮᱢ ᱤᱢᱟᱹᱧᱟ᱾ ᱟᱢᱟᱜ ᱠᱩᱥᱤ ᱠᱟᱛᱷᱟ ᱞᱮᱠᱟᱢ ᱨᱚᱲ ᱚᱪᱚᱭᱤᱧ, ᱟᱢᱟᱜ ᱢᱚᱱᱮ ᱨᱟᱹᱥᱠᱟᱹ ᱞᱮᱠᱟᱢ ᱥᱮᱨᱮᱧ ᱚᱪᱚᱭᱤᱧ, ᱯᱮᱲᱟ ᱠᱚ ᱥᱟᱢᱟᱝ ᱨᱮᱢ ᱵᱟᱹᱡᱤ ᱜᱩᱲᱫᱟᱹᱣ ᱚᱪᱚᱭᱤᱧ᱾ ᱫᱩᱠ ᱡᱟᱞᱟ ᱠᱟᱹᱦᱤᱥ ᱛᱮ ᱤᱧ ᱫᱚᱧ ᱨᱟᱜ ᱨᱚᱫᱚᱱᱟ, ᱨᱩᱣᱟᱹ ᱦᱟᱹᱥᱩ ᱨᱮ ᱤᱧ ᱫᱚᱧ ᱦᱚᱢᱚᱨ ᱦᱟᱞᱟᱝᱟ᱾ ᱥᱚᱱᱮᱨ ᱠᱷᱟᱧᱪᱟ ᱛᱟᱞᱟ ᱢᱚᱱᱮ ᱪᱤᱠᱟᱧ ᱡᱚᱛᱚᱱ ᱛᱤᱧ᱾ ᱨᱟᱜ ᱦᱚᱢᱚᱨ ᱟᱛᱮᱧ ᱫᱤᱥᱟᱹ ᱠᱚᱣᱟ ᱵᱚᱠᱚ ᱵᱚᱭᱦᱟ, ᱫᱟᱨᱮ ᱰᱚᱸᱰᱷᱚᱨ ᱩᱨᱜᱩᱢ ᱞᱳᱜᱳᱫ ᱛᱩᱠᱟᱹ ᱛᱟᱞᱟᱨᱮ ᱟᱭᱳ ᱵᱟᱵᱟ ᱥᱟᱶᱛᱮ ᱪᱚᱜ ᱪᱮᱨᱮᱡ ᱠᱮᱬᱮᱡ ᱫᱚᱲᱮᱡ᱾ ᱫᱤᱥᱟᱹ ᱠᱚᱣᱟᱹᱧ ᱫᱟᱨᱮ ᱱᱟᱹᱲᱤ ᱵᱤᱨ ᱛᱟᱞᱟᱨᱮ ᱜᱟᱛᱮ ᱠᱚ ᱫᱚᱱ ᱵᱟᱲᱟᱭ ᱞᱤᱴᱷᱩᱨ ᱥᱮᱨᱮᱧ ᱨᱟᱦᱟᱛᱮ᱾ ᱨᱟᱹᱥᱠᱟᱹ ᱛᱟᱦᱮᱸ ᱠᱟᱱᱟ ᱢᱚᱱᱮ ᱡᱤᱣᱤ ᱯᱮᱨᱮᱡ᱾ ᱯᱟᱹᱥᱤ ᱟᱹᱜᱩ ᱠᱟᱛᱮ ᱛᱮᱦᱮᱧ ᱥᱚᱱᱮᱨ ᱠᱷᱟᱧᱪᱟᱨᱮ ᱤᱧ ᱫᱚᱧ ᱵᱩᱸᱫᱤᱣ ᱟᱠᱟᱱ᱾ ᱛᱤᱱᱟᱹᱜ ᱦᱟᱨᱠᱮᱛ ᱢᱚᱱᱮᱨᱮ ᱫᱚᱱ ᱜᱩᱡᱩᱜ ᱞᱮᱠᱟᱧ ᱵᱩᱡᱟ ᱤᱧ ᱢᱚᱱᱮ ᱠᱟᱹᱦᱤᱥ ᱛᱮ᱾ ᱠᱷᱟᱧᱪᱟ ᱨᱟᱹᱯᱩᱫ ᱠᱟᱛᱮ ᱩᱰᱟᱹᱣ ᱚᱰᱚᱠ ᱥᱟᱱᱟᱧ, ᱯᱷᱟᱹᱠᱲᱟᱹᱜ ᱤᱧ ᱯᱷᱟᱫ ᱯᱷᱟᱫᱟᱣ ᱡᱤᱣᱤ ᱡᱟᱞᱟᱛᱮ᱾ ᱟᱢᱮᱢ ᱦᱩᱫᱤᱥ ᱤᱧᱤᱧ ᱥᱮᱨᱮᱧ ᱨᱟᱹᱥᱠᱟᱹ ᱢᱚᱱᱮᱛᱮ᱾ ᱤᱫᱤ ᱩᱴᱩ ᱠᱟᱹᱧ ᱯᱮᱥᱮ ᱫᱟᱨᱮ ᱱᱟᱹᱲᱤ ᱛᱟᱞᱟᱨᱮ, ᱨᱩᱣᱟᱹᱲ ᱤᱫᱤ ᱠᱟᱹᱧ ᱯᱮ ᱞᱤᱞ ᱥᱮᱨᱢᱟ ᱛᱟᱞᱟᱨᱮ, ᱡᱟᱦᱟᱸ ᱨᱮᱧ ᱨᱚᱲ ᱞᱟᱸᱫᱟᱭ ᱮᱠᱟᱞ ᱟᱹᱰᱤ ᱪᱤᱨᱜᱟᱹᱞ᱾ ᱮᱱᱮᱡ ᱥᱮᱨᱮᱧ ᱥᱟᱱᱟᱧ ᱥᱟᱱᱟᱢ ᱜᱟᱛᱮ ᱛᱟᱞᱟᱨᱮ, ᱩᱰᱟᱹᱣ ᱟᱹᱯᱷᱤᱨ ᱵᱟᱲᱟᱭᱟᱹᱧ ᱥᱤᱨᱡᱚᱱ ᱯᱩᱨᱤ ᱛᱟᱞᱟᱨᱮ᱾ ᱚᱸᱰᱮ ᱥᱟᱹᱨᱤᱧ ᱧᱟᱢ ᱚᱦᱟᱭ ᱥᱟᱹᱨᱤ ᱥᱟᱹᱨᱤ ᱯᱷᱩᱨᱜᱟᱹᱞ, ᱚᱸᱰᱮ ᱥᱟᱹᱨᱤᱧ ᱧᱟᱢ ᱚᱦᱟᱭ ᱥᱟᱹᱨᱤ ᱥᱟᱹᱨᱤ ᱯᱷᱩᱨᱜᱟᱹᱞ᱾ ᱯᱩᱱ ᱟᱱᱟᱜ ᱚᱱᱚᱬᱦᱮ, ᱡᱩᱣᱟᱹᱱ ᱫᱟᱲᱮ᱾ ᱦᱟᱨᱟ ᱛᱚᱨᱟ ᱡᱩᱣᱟᱹᱱ ᱢᱚᱱᱮᱨᱮ ᱱᱟᱣᱟ ᱱᱟᱣᱟ ᱠᱩᱠᱢᱩ, ᱚᱛ ᱪᱮᱛᱟᱱ ᱪᱚᱸᱫᱩᱲ ᱯᱮᱨᱮᱡ ᱦᱟᱱᱟ ᱥᱮᱨᱢᱟ ᱫᱷᱟᱹᱵᱤᱡ, ᱦᱚᱲᱢᱚ ᱨᱮ ᱦᱮᱰᱮᱡ ᱮᱱᱟ ᱯᱷᱟᱹᱨᱭᱟᱹ ᱞᱚᱞᱚ ᱢᱟᱭᱟᱢ᱾ ᱯᱷᱤᱨ ᱯᱷᱤᱨᱟᱹᱣ ᱜᱚᱴᱟ ᱵᱷᱟᱵᱽᱱᱟ ᱛᱟᱯᱟᱢ ᱛᱮᱠᱤ, ᱫᱤᱥᱚᱢ ᱦᱚᱲᱟᱜ ᱨᱮᱸᱜᱮᱡ ᱛᱮᱛᱟᱝ ᱢᱤᱫ ᱢᱤᱫ ᱛᱮ ᱥᱟᱶᱛᱟ ᱛᱟᱞᱟ ᱠᱷᱚᱱ ᱡᱟᱭᱡᱩᱜᱽ ᱞᱮᱠᱟᱧ ᱥᱟᱦᱟᱭᱟ᱾ ᱦᱩᱰᱤᱧ ᱴᱩᱣᱟᱹᱨ ᱱᱟᱪᱟᱨ ᱜᱤᱫᱽᱨᱟᱹ ᱢᱚᱪᱟᱨᱮ ᱱᱤᱯᱷᱩᱴ ᱱᱤᱨᱟᱞᱟ ᱞᱟᱸᱫᱟ ᱨᱟᱹᱥᱠᱟᱹᱧ ᱟᱹᱜᱩᱭᱟ᱾ ᱫᱷᱟᱹᱨᱛᱤ ᱛᱟᱞᱟ ᱨᱚᱰᱚᱡ ᱠᱚᱪᱞᱚᱱ, ᱡᱟᱦᱟᱸ ᱱᱟᱦᱟᱪᱟᱨ ᱥᱟᱶᱛᱟ ᱛᱟᱞᱟ ᱦᱚᱲ ᱠᱚ ᱪᱮᱛᱟᱱ, ᱡᱟᱦᱟᱸ ᱵᱮᱵᱟᱹᱲᱤᱡ ᱦᱚᱭ ᱵᱷᱟᱨᱚᱰᱚ ᱡᱷᱚᱢᱚᱨ ᱡᱷᱚᱢᱚᱨ ᱫᱟᱜ ᱡᱟᱹᱲᱤᱭᱟᱛᱮ ᱢᱤᱫ ᱢᱤᱫ ᱛᱮ ᱡᱚᱞᱚᱜ ᱥᱮᱸᱜᱮᱞ ᱥᱟᱱᱟᱢᱤᱧ ᱤᱬᱤᱡ᱾ ᱱᱟᱜᱟᱨ ᱵᱟᱡᱟᱨ ᱟᱨ ᱵᱟᱹᱫ ᱵᱟᱹᱭᱦᱟᱹᱲ ᱠᱚᱨᱮ ᱡᱟᱦᱟᱸᱭ ᱞᱟᱞᱚᱪᱤᱭᱟᱹ ᱨᱚᱰᱚᱡ ᱥᱚᱥᱚᱱ ᱠᱚ ᱪᱟᱞᱟᱣ, ᱱᱟᱪᱟᱨ ᱱᱤᱫᱷᱟᱹᱱ ᱵᱟᱹᱯᱩᱲᱤᱡ ᱨᱮᱸᱜᱮᱡ ᱦᱚᱲ ᱠᱚ ᱪᱮᱛᱟᱱ ᱥᱟᱥᱮᱛ ᱨᱮᱱᱟᱜ ᱫᱷᱤᱨᱤᱜᱟᱲ ᱤᱧ ᱫᱚ ᱥᱟᱱᱟᱢᱤᱧ ᱫᱷᱟᱥᱟᱣ᱾ ᱫᱷᱚᱨᱚᱢ ᱠᱷᱟᱹᱛᱤᱨ ᱮᱯᱮᱨ ᱦᱮᱰᱮᱡ ᱛᱟᱯᱟᱢ ᱠᱷᱟᱹᱯᱟᱹᱨᱤ, ᱠᱟᱨᱟᱝ ᱧᱩᱛᱟᱹᱛ ᱟᱸᱫᱷᱟ ᱯᱟᱹᱛᱭᱟᱹᱣ ᱥᱚᱢᱟᱡᱽ ᱛᱟᱞᱟ ᱠᱷᱚᱱ ᱥᱮᱫᱟᱭ ᱥᱮᱭᱟ ᱥᱟᱶᱛᱟ ᱟᱹᱨᱤ ᱢᱟᱨᱮ ᱡᱚᱵᱽᱨᱟ ᱞᱮᱠᱟ ᱡᱚᱜ ᱡᱷᱟᱲ ᱜᱤᱰᱤᱭᱟᱹᱧ ᱱᱚᱣᱟ ᱥᱟᱶᱛᱟ ᱛᱟᱞᱟ ᱠᱷᱚᱱ᱾ ᱱᱤᱛ ᱦᱚᱸ ᱦᱮᱱᱟᱜ ᱡᱟᱦᱟᱸ ᱨᱮ ᱧᱩᱛᱟᱹᱛ ᱠᱟᱲᱟᱝ ᱠᱟᱲᱟᱝ, ᱡᱟᱦᱟᱸ ᱨᱮ ᱢᱮᱱᱟᱜ ᱠᱷᱟᱭᱯᱚ ᱟᱨᱦᱚᱸ ᱩᱥᱩᱞ ᱫᱟᱲᱟᱝ᱾ ᱤᱯᱤᱞ ᱟᱦᱞᱟᱧ ᱪᱷᱤᱱᱜᱟᱹᱣ ᱟᱹᱜᱩᱭ ᱥᱟᱶᱛᱟ ᱛᱟᱞᱟᱨᱮ, ᱪᱷᱤᱛᱭᱟᱹᱣ ᱥᱚᱢᱟᱱᱟᱹᱧ ᱪᱚᱸᱫᱽᱨᱚ ᱪᱚᱯᱚᱫ ᱫᱷᱟᱹᱨᱛᱤ ᱛᱟᱞᱟᱨᱮ᱾ ᱢᱚᱬᱮ ᱟᱱᱟᱜ ᱚᱱᱚᱬᱦᱮ, ᱟᱝᱜᱽᱨᱟ ᱥᱮᱸᱜᱮᱞ᱾ ᱫᱟᱨᱮ ᱪᱮᱛᱟᱱ ᱞᱮᱜᱮᱡ ᱞᱮᱜᱮᱡ ᱥᱟᱥᱟᱝ ᱵᱟᱦᱟ ᱞᱮᱠᱟ ᱤᱧ ᱫᱚ ᱥᱟᱲᱚᱜ ᱵᱟᱝᱜᱮ ᱥᱟᱱᱟᱧᱟ᱾ ᱤᱧ ᱫᱚ ᱥᱚᱸᱫᱷᱟᱲ ᱥᱚ ᱚᱴᱟᱝ ᱵᱟᱝᱜᱮ ᱥᱟᱱᱟᱧᱟ᱾ ᱫᱟᱨᱮ ᱡᱷᱩᱲ ᱨᱮ ᱛᱟᱨᱟᱥ ᱟᱛᱮ ᱡᱷᱟᱞᱠᱟᱣ ᱤᱧ ᱫᱚ ᱵᱟᱝ ᱥᱟᱱᱟᱧᱟ᱾ ᱤᱧ ᱫᱚ ᱟᱝᱜᱽᱨᱟ ᱥᱮᱸᱜᱮᱞ ᱞᱮᱠᱟ ᱡᱚᱞᱚᱜ ᱜᱮ ᱥᱟᱱᱟᱧᱟ᱾ ᱤᱧ ᱫᱚ ᱞᱮᱜᱮᱢ ᱞᱮᱜᱮᱢ ᱱᱟᱹᱭ ᱜᱟᱰᱟ ᱫᱟᱜ ᱞᱮᱠᱟ ᱵᱤᱞᱟᱹᱱ ᱵᱟᱹᱭᱦᱟᱹᱲ ᱛᱟᱞᱟ ᱟᱹᱛᱩ ᱥᱮᱱᱚᱜ ᱵᱟᱝᱜᱮ ᱥᱟᱱᱟᱧᱟ᱾ ᱵᱤᱫᱞᱟᱹᱭ ᱜᱮᱞᱮ ᱦᱩᱲᱩ ᱞᱮᱠᱟ ᱦᱤᱞᱟᱹᱜ ᱵᱟᱝᱜᱮ ᱥᱟᱱᱟᱧᱟ᱾ ᱵᱩᱨᱥᱤ ᱥᱮᱸᱜᱮᱞ ᱞᱮᱠᱟ ᱢᱚᱸᱰᱚᱜ ᱢᱚᱸᱰᱚᱜ ᱤᱧ ᱫᱚ ᱡᱚᱞᱚᱜ ᱜᱮ ᱥᱟᱱᱟᱧᱟ᱾ ᱦᱤᱸᱥᱤ ᱪᱮᱬᱮ ᱞᱮᱠᱟ ᱟᱹᱯᱷᱤᱨ ᱚᱴᱟᱝ ᱟᱛᱮ ᱤᱧ ᱫᱚ ᱪᱮᱨᱚ ᱵᱮᱨᱚ ᱥᱮᱨᱮᱧ ᱟᱨ ᱵᱟᱝᱜᱮ ᱥᱟᱱᱟᱧᱟ᱾ ᱵᱟᱱᱟᱢ ᱨᱩᱥᱤᱠᱟ ᱞᱮᱠᱟ ᱵᱟᱱᱟᱢ ᱨᱮᱛᱟ ᱦᱚᱸ ᱵᱟᱝᱜᱮ ᱥᱟᱱᱟᱧᱟ᱾ ᱤᱧ ᱫᱚ ᱵᱤᱨ ᱥᱮᱸᱜᱮᱞ ᱞᱮᱠᱟ ᱫᱷᱟᱹᱣ ᱫᱷᱟᱹᱣ ᱡᱚᱞᱚᱜ ᱜᱮ ᱥᱟᱱᱟᱧᱟ᱾ ᱛᱟᱲᱟᱢ ᱦᱚᱨ ᱨᱮ ᱞᱟᱞᱚᱪ ᱦᱤᱝᱥᱟᱹ ᱨᱮᱸᱜᱮᱡ ᱛᱮᱛᱟᱝ, ᱥᱟᱥᱮᱛ ᱱᱟᱦᱟᱪᱟᱨ ᱨᱚᱰᱚᱡ ᱠᱚᱪᱞᱚᱱ ᱮᱲᱮ ᱮᱯᱮᱲᱮ, ᱵᱟᱹᱲᱤᱡ ᱟᱹᱨᱤ, ᱵᱟᱹᱲᱤᱡ ᱦᱩᱫᱤᱥ ᱢᱤᱫ ᱢᱤᱫ ᱛᱮ ᱥᱟᱱᱟᱢ᱾ ᱤᱧ ᱫᱚ ᱦᱮᱸᱫᱮ ᱛᱚᱨᱚᱡ ᱩᱰᱟᱹᱣ ᱧᱮᱧᱮᱞ ᱜᱮ ᱥᱟᱱᱟᱧᱟ᱾ ᱜᱚᱡ ᱫᱟᱨᱮ, ᱨᱚᱦᱚᱲ ᱥᱟᱠᱟᱢ ᱵᱤᱨ ᱢᱟ ᱛᱟᱞᱟ ᱛᱟᱞᱟᱛᱮ, ᱦᱚᱭ ᱦᱩᱰᱩᱨ ᱵᱤᱡᱽᱞᱤ ᱞᱮᱠᱟ ᱪᱟᱹᱛ ᱵᱟᱹᱭᱥᱟᱹᱠᱷ ᱪᱟᱸᱫᱳ ᱨᱮ, ᱵᱟᱸᱰᱦᱮᱡ ᱤᱯᱤᱞ ᱫᱟᱨᱟᱝ ᱫᱟᱨᱟᱝ ᱫᱷᱟᱹᱨᱛᱤ ᱨᱚᱪᱚᱫ ᱞᱟᱹᱜᱤᱫ ᱦᱩᱨᱞᱟᱹ ᱦᱩᱨᱞᱤ ᱛᱟᱹᱯᱤᱥ ᱟᱛᱮ ᱤᱧ ᱫᱚ ᱛᱟᱹᱠᱤᱡ ᱥᱟᱱᱟᱧᱟ᱾ ᱛᱩᱨᱩᱭ ᱟᱱᱟᱜ ᱚᱱᱚᱬᱦᱮ, ᱪᱟᱸᱫᱳᱭ ᱠᱚᱪᱮᱭᱮᱱᱟ᱾ ᱩᱱᱫᱚ ᱥᱤᱧ ᱪᱟᱸᱫᱳᱭ ᱠᱚᱪᱮᱭᱮᱱᱟ᱾ ᱵᱩᱨᱩ ᱟᱲᱮ ᱵᱤᱨ ᱛᱟᱞᱟ ᱦᱚᱨ ᱪᱟᱜᱟᱢ ᱪᱩᱜᱩᱢ ᱵᱩᱡᱩᱜ ᱠᱟᱱᱟ᱾ ᱮᱥᱠᱟᱨ ᱜᱤᱧ ᱛᱟᱲᱟᱢ ᱮᱫᱟ ᱢᱤᱫ ᱠᱚᱝᱠᱟ ᱥᱟᱸᱜᱷᱟᱨᱤᱭᱟᱹ᱾ ᱥᱟᱺᱜᱤᱧ ᱨᱮ, ᱟᱹᱰᱤ ᱥᱟᱺᱜᱤᱧ ᱵᱩᱨᱩ ᱴᱩᱸᱜᱟᱹᱡ ᱪᱮᱛᱟᱱ ᱫᱟᱨᱮ ᱥᱟᱠᱟᱢ ᱦᱤᱞᱟᱹᱣ ᱟᱛᱮ ᱠᱚ ᱜᱟᱹᱫᱩᱡ ᱟᱹᱧ ᱠᱟᱱᱟ᱾ ᱩᱱᱫᱚ ᱥᱤᱧ ᱪᱟᱸᱫᱳᱭ ᱠᱚᱪᱮᱭᱮᱱᱟ᱾ ᱩᱥᱟᱹᱨᱟᱛᱮ ᱪᱩᱜᱩᱲ ᱪᱩᱜᱩᱲ ᱟᱛᱮᱧ ᱛᱟᱲᱟᱢ ᱮᱫᱟ᱾ ᱫᱟᱨᱮ ᱩᱢᱩᱞ ᱡᱮᱞᱮᱧ ᱠᱷᱚᱱ ᱟᱨᱦᱚᱸ ᱡᱮᱞᱮᱧ ᱮᱱᱟ᱾ ᱫᱮᱭᱟ ᱨᱮ ᱦᱟᱢᱟᱞ ᱢᱚᱴᱨᱟ, ᱮᱱᱛᱮ ᱨᱮᱦᱚᱸ ᱞᱟᱸᱜᱟ ᱵᱟᱹᱱᱩᱜ ᱛᱤᱧ᱾ ᱦᱮᱲᱮᱢ ᱦᱟᱹᱨᱭᱟᱹᱲ ᱥᱚ ᱛᱮ ᱤᱧᱟᱹᱜ ᱢᱚᱱᱮ ᱫᱚ ᱪᱟᱸᱫᱟᱜ ᱛᱤᱧ᱾ ᱚᱠᱚᱭᱮ ᱦᱚᱦᱚᱣᱟᱹᱧ ᱫᱟᱨᱮ ᱡᱷᱩᱲ ᱡᱷᱟᱹᱣᱟᱹ ᱫᱟᱱᱟᱝ ᱠᱷᱚᱱ? ᱩᱱᱫᱚ ᱥᱤᱧ ᱪᱟᱸᱫᱳᱭ ᱠᱚᱪᱮᱭᱮᱱᱟ᱾ ᱧᱮᱞᱮ ᱫᱩᱢᱩᱨ ᱵᱷᱟᱱ ᱵᱷᱟᱱ ᱥᱮᱨᱮᱧ ᱟᱛᱮ ᱠᱚ ᱢᱟᱛᱟᱣ, ᱯᱤᱯᱤᱲ ᱯᱤᱧᱟᱹᱜ ᱯᱷᱤᱨ ᱯᱷᱤᱨᱟᱹᱣ, ᱡᱤᱨᱟᱹᱜ ᱵᱟᱝ ᱠᱚ ᱵᱟᱛᱟᱣ᱾ ᱰᱟᱹᱨ ᱫᱟᱱᱟᱝ ᱠᱷᱚᱱ ᱠᱩᱦᱩ ᱪᱮᱬᱮ ᱦᱚᱦᱚᱭ ᱜᱷᱟᱱᱮ ᱜᱷᱟᱱᱮ, ᱦᱚᱨ ᱟᱲᱮ ᱠᱷᱚᱱ ᱚᱠᱚᱭᱮ ᱜᱟᱹᱫᱩᱡ ᱦᱤᱞᱟᱹᱣ ᱦᱤᱞᱟᱹᱣ ᱟᱛᱮ, ᱟᱪᱠᱟ ᱜᱮ ᱟᱢᱮᱢ ᱡᱷᱟᱞᱠᱟ ᱥᱟᱥᱟᱝ ᱟᱧᱪᱟᱨ ᱟᱛᱮ, ᱩᱱᱫᱚ ᱥᱤᱧ ᱪᱟᱸᱫᱳᱭ ᱠᱚᱪᱮᱭᱮᱱᱟ᱾ ᱥᱟᱥᱟᱝ ᱡᱚᱨᱚᱝ ᱵᱤᱨ ᱛᱟᱞᱟ ᱟᱢ ᱜᱮ ᱵᱤᱨ ᱵᱟᱦᱟ, ᱢᱟᱹᱞᱩᱝ ᱮᱱᱟᱹᱧ ᱥᱟᱥᱟᱝ ᱵᱟᱦᱟ, ᱧᱩᱛᱩᱢ ᱫᱚ ᱵᱟᱹᱧ ᱵᱟᱰᱟᱭ᱾ ᱪᱮᱫ ᱪᱚᱭᱮᱢ ᱢᱤᱛᱟᱹᱧ ᱞᱟᱹᱜᱤᱫ, ᱨᱚᱲ ᱫᱚ ᱵᱟᱪᱚᱢ ᱵᱟᱰᱟᱭ᱾ ᱟᱢᱟᱜ ᱨᱩᱯ, ᱟᱢᱟᱜ ᱞᱟᱸᱫᱟ ᱧᱮᱞ ᱛᱮᱪᱚ ᱵᱤᱨ ᱵᱟᱦᱟ, ᱢᱤᱞᱣᱟᱹ ᱨᱩᱯᱤᱧ ᱫᱤᱥᱟᱹᱭ ᱛᱟᱭᱟ, ᱮᱱᱮᱭ ᱦᱟᱨᱟ ᱞᱮᱱᱟ᱾ ᱦᱟᱨᱟ ᱛᱚᱨᱟ ᱞᱮᱜᱮᱡ ᱞᱮᱜᱮᱡ ᱨᱩᱯ ᱫᱚ ᱡᱷᱟᱞᱠᱟᱣ ᱞᱮᱱᱟ, ᱦᱟᱨᱟ ᱡᱩᱣᱟᱹᱱ ᱵᱟᱨᱭᱟ ᱡᱤᱣᱤ ᱩᱱ ᱫᱚ ᱛᱚᱯᱚᱞ ᱞᱮᱱᱟ᱾ ᱩᱱ ᱫᱚ ᱥᱤᱧ ᱪᱟᱸᱫᱚ ᱮᱱᱮᱭ ᱨᱟᱠᱟᱵ ᱞᱮᱱᱟ᱾ ᱮᱭᱟᱭ ᱟᱱᱟᱜ ᱚᱱᱚᱬᱦᱮ, ᱥᱚᱱᱚᱛ ᱫᱤᱥᱚᱢ᱾ ᱟᱵᱚ ᱫᱤᱥᱚᱢ ᱫᱚ ᱢᱚᱡᱽ ᱫᱤᱥᱚᱢ, ᱟᱵᱚ ᱫᱤᱥᱚᱢ ᱫᱚ ᱱᱟᱯᱟᱭ ᱫᱤᱥᱚᱢ, ᱟᱵᱚ ᱫᱤᱥᱚᱢ ᱫᱚ ᱵᱷᱟᱨᱚᱛ ᱫᱤᱥᱚᱢ᱾ ᱱᱚᱰᱮ ᱢᱮᱱᱟᱜ ᱵᱚᱱᱟ ᱥᱤᱠᱷ, ᱤᱥᱞᱟᱢ, ᱥᱟᱹᱨᱤ ᱫᱷᱚᱨᱚᱢ, ᱱᱚᱰᱮ ᱢᱮᱱᱟᱜ ᱵᱚᱱᱟ ᱥᱟᱨᱱᱟ ᱟᱛᱮ ᱦᱤᱱᱫᱩ ᱫᱷᱚᱨᱚᱢ, ᱵᱳᱣᱫᱷᱚ ᱢᱮᱱᱟᱜ ᱛᱟᱵᱚᱱ ᱤᱥᱟᱹᱭ ᱫᱷᱚᱨᱚᱢ᱾ ᱟᱵᱚ ᱫᱤᱥᱚᱢ ᱨᱮ ᱵᱤᱨ ᱵᱩᱨᱩ ᱫᱟᱨᱮ ᱱᱟᱹᱲᱤ, ᱜᱟᱰᱟ ᱥᱚᱰᱚᱜ ᱧᱮᱞᱚᱜ ᱟᱞᱟᱜᱽ ᱡᱟᱹᱲᱤ, ᱟᱵᱚ ᱫᱤᱥᱚᱢ ᱨᱮᱫᱚ ᱥᱮᱨᱢᱟ ᱡᱟᱹᱲᱤ᱾ ᱵᱟᱹᱭᱦᱟᱹᱲ ᱨᱮ ᱞᱮᱜᱮᱡ ᱞᱮᱜᱮᱡ ᱦᱩᱲᱩ ᱜᱮᱞᱮ, ᱵᱟᱦᱟ ᱪᱮᱛᱟᱱ ᱨᱮ ᱧᱮᱞᱮ ᱛᱟᱨᱚᱢ ᱢᱮᱞᱮ ᱢᱮᱞᱮ, ᱪᱟᱪᱳ ᱜᱤᱫᱽᱨᱟᱹ ᱠᱟᱛᱷᱟᱭ ᱦᱟᱞᱮ ᱵᱟᱞᱮ᱾ ᱟᱵᱚ ᱫᱤᱥᱚᱢ ᱨᱮ ᱱᱟᱱᱟ ᱦᱩᱱᱟᱹᱨ ᱯᱚᱨᱚᱵᱽ ᱯᱟᱹᱞᱤ, ᱢᱮᱱᱟᱜ ᱛᱟᱵᱚᱱ ᱟᱭᱢᱟ ᱞᱮᱠᱟᱱ ᱟᱹᱨᱤᱪᱟᱹᱞᱤ, ᱦᱚᱨᱚᱜ ᱵᱟᱸᱫᱮ ᱛᱟᱵᱚᱱ ᱡᱩᱯᱩᱨ ᱡᱩᱞᱤ᱾ ᱢᱮᱱᱟᱜ ᱛᱟᱵᱚᱱᱟ ᱱᱟᱱᱟ ᱦᱩᱱᱟᱹᱨ ᱯᱟᱹᱨᱥᱤ, ᱨᱚᱲᱮ ᱵᱮᱱᱟᱣ ᱛᱟᱵᱚᱱ ᱡᱟᱹᱛ ᱨᱮᱱᱟᱜ ᱟᱹᱨᱥᱤ, ᱥᱟᱹᱨᱤ ᱦᱚᱨᱮ ᱩᱫᱩᱜ ᱛᱟᱵᱚᱱ ᱟᱹᱫᱤᱵᱟᱹᱥᱤ᱾ ᱢᱮᱱᱟᱜ ᱵᱚᱱᱟ ᱢᱟᱞᱟ ᱞᱮᱠᱟ ᱜᱩᱛᱩ ᱜᱟᱞᱟᱝ, ᱢᱤᱫ ᱨᱟᱹᱲ ᱛᱮ ᱥᱮᱨᱮᱧ ᱟᱵᱚᱱ ᱢᱤᱫ ᱡᱩᱢᱤᱫ ᱟᱲᱟᱝ, ᱧᱩᱛ ᱨᱮ ᱵᱟᱵᱚᱱ ᱛᱟᱦᱮᱱ ᱟᱨ ᱠᱟᱲᱟᱝ ᱠᱟᱲᱟᱝ᱾ ᱟᱵᱚ ᱫᱤᱥᱚᱢ ᱫᱚ ᱱᱤᱨᱟᱹᱭ ᱫᱤᱥᱚᱢ, ᱟᱵᱚ ᱫᱤᱥᱚᱢ ᱫᱚ ᱥᱚᱱᱚᱛ ᱫᱤᱥᱚᱢ, ᱟᱵᱚ ᱵᱷᱟᱨᱚᱛ ᱫᱤᱥᱚᱢ ᱥᱚᱨᱮᱥ ᱫᱤᱥᱚᱢ᱾ ᱛᱟᱦᱮᱱ ᱨᱮᱦᱚᱸ ᱮᱴᱠᱮᱴᱚᱬᱮ ᱨᱮᱸᱜᱮᱡ ᱛᱮᱛᱟᱝ, ᱛᱟᱦᱮᱱ ᱨᱮᱦᱚᱸ ᱵᱩᱜᱤ ᱵᱟᱹᱲᱤᱡ ᱩᱠᱩ ᱫᱟᱱᱟᱝ, ᱤᱧ ᱫᱚᱧ ᱠᱩᱥᱤᱭᱟᱜᱼᱟ ᱫᱤᱥᱚᱢ ᱟᱲᱟᱝ, ᱤᱧ ᱫᱚᱧ ᱠᱩᱥᱤᱭᱟᱜᱼᱟ ᱫᱤᱥᱚᱢ ᱟᱲᱟᱝ᱾ ᱥᱟᱶᱦᱮᱫ ᱟᱠᱷᱲᱟ ᱠᱤᱸᱫᱽᱨᱤ᱾ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱚᱱᱚᱬᱦᱮ᱾ ᱚᱱᱚᱬᱦᱮ ᱫᱚ ᱚᱬᱦᱮ ᱠᱟᱛᱮ ᱟᱸᱡᱚᱢᱟᱫ ᱵᱚᱱᱟᱭ ᱥᱤᱵᱩ ᱥᱚᱨᱮᱱ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ 2 ᱴᱟᱲᱟᱝ 30 ᱴᱤᱲᱤᱡ ᱚᱠᱛᱚ ᱨᱮ ᱞᱟᱭᱤᱵᱷ ᱯᱷᱳᱱ ᱤᱱ ᱯᱨᱳᱜᱨᱟᱢ ᱨᱮᱯᱮ ᱟᱸᱡᱚᱢᱟ ᱚᱨᱜᱟᱱᱤᱠ ᱯᱷᱟᱨᱴᱤᱞᱟᱭᱡᱟᱨ ᱵᱟᱵᱚᱫ ᱛᱮ ᱠᱳᱣᱥᱤᱠ ᱢᱩᱨᱢᱩ ᱥᱟᱶ ᱜᱟᱞᱢᱟᱨᱟᱣ᱾ ᱤᱱᱟᱹ ᱛᱟᱭᱱᱚᱢ 5 ᱴᱟᱲᱟᱝ 30 ᱴᱤᱲᱤᱡ ᱚᱠᱛᱚ ᱨᱮᱯᱮ ᱟᱸᱡᱚᱢᱟ ᱜᱟᱭᱟᱱ ᱵᱟᱦᱟ ᱢᱟᱹᱭ, ᱚᱞ ᱟᱠᱟᱫᱟᱭ ᱠᱷᱮᱨᱣᱟᱞ ᱥᱚᱨᱮᱱ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱤᱱᱟᱹ ᱛᱟᱭᱱᱚᱢ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱮᱨᱮᱧ᱾ ᱥᱮᱨᱮᱧ ᱠᱚᱫᱚ ᱚᱧᱡᱚᱞᱤ ᱥᱚᱨᱮᱱ ᱟᱨ ᱥᱟᱶᱛᱮᱱ ᱠᱚ, ᱚᱱᱤᱞ ᱢᱟᱱᱰᱤ ᱟᱨ ᱥᱟᱶᱛᱮᱱ ᱠᱚ, ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚ, ᱪᱚᱱᱫᱽᱨᱚ ᱢᱩᱨᱢᱩ ᱟᱨ ᱥᱟᱶᱛᱮᱱ ᱠᱚᱣᱟᱜ᱾ ᱤᱱᱟᱹ ᱵᱮᱜᱚᱨ ᱯᱮ ᱟᱸᱡᱚᱢᱟ ᱥᱟᱸᱜᱷᱟᱨ ᱫᱚ ᱥᱤᱠᱷᱱᱟᱹᱛ ᱨᱮᱭᱟᱜ ᱜᱮ ᱢᱤᱫ ᱦᱤᱸᱥ᱾ ᱱᱚᱣᱟ ᱥᱟᱛᱟᱢ ᱵᱟᱵᱚᱫ ᱛᱮ ᱛᱷᱩᱛᱤ ᱛᱷᱩᱛᱤᱭᱟᱭ ᱠᱩᱱᱟᱹᱢᱤ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱯᱮ ᱟᱸᱡᱚᱢᱟ, ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱚᱠᱚᱭ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱚᱠᱚᱭ ᱠᱚᱠᱚ ᱥᱤᱭᱳᱜ ᱠᱟᱱᱟ ᱞᱚᱫᱚᱢᱟ ᱵᱩᱨᱩ ᱪᱚᱴ ᱨᱮ, ᱜᱷᱟᱱᱴᱟ ᱵᱟᱲᱮ ᱞᱟᱲᱟ ᱱᱟᱹᱲᱤ ᱨᱮ, ᱦᱟᱭ ᱦᱟᱭ ᱞᱚᱫᱚᱢᱟ ᱵᱩᱨᱩ ᱪᱚᱴ ᱨᱮ᱾ ᱟᱸᱡᱚᱢ ᱠᱮᱫ ᱛᱟᱵᱚᱱᱟᱯᱮ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾